ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱥᱟᱨᱦᱟᱣ ᱜᱮ ᱜᱚᱰ ᱡᱚᱦᱟᱨ᱾ ᱛᱮᱦᱮᱧ ᱫᱚ ᱥᱨᱤᱥᱴᱤᱠᱚᱨᱛᱟ ᱱᱤᱭᱮ ᱟᱵᱚ JMO ᱠᱷᱨᱤᱥᱴᱟᱱ ᱵᱳᱭ ᱪᱮᱫ ᱮ ᱢᱮᱱ ᱠᱟᱱᱟ, ᱚᱱᱟ ᱠᱚ ᱱᱤᱭᱮ ᱵᱚᱱ ᱜᱟᱯᱟᱞᱢᱟᱨᱟᱣᱟ᱾ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱤᱯᱤᱞ ᱠᱚ ᱟᱨ ᱨᱟᱦᱞᱟ ᱠᱚ ᱟᱨ ᱚᱠᱚᱭ ᱱᱟᱦᱟᱜ ᱥᱤᱨᱡᱟᱹᱣ ᱠᱟᱫᱟ, ᱩᱱᱤ ᱫᱚ ᱦᱩᱭᱩᱜ ᱠᱟᱱᱟᱭ, ᱚᱠᱚᱭ ᱱᱟᱦᱟᱜ ᱵᱮᱱᱟᱣ ᱠᱟᱫᱟ, ᱩᱱᱤ ᱫᱚ ᱦᱩᱭᱩᱜ ᱠᱟᱱᱟᱭ ᱥᱤᱨᱡᱚᱱᱤᱭᱟᱹ, ᱡᱟᱦᱟᱸᱭ ᱫᱚ ᱥᱤᱧᱮᱜᱼᱟᱭ ᱟᱨ ᱧᱤᱫᱟᱹᱭᱮᱜᱼᱟᱭ᱾ ᱱᱚᱰᱮ ᱟᱹᱰᱤ ᱢᱚᱡᱟᱠ ᱨᱮᱭᱟᱜ ᱠᱟᱛᱷᱟ ᱦᱚᱸ ᱵᱤᱥᱣᱟᱥᱤ ᱵᱚᱭᱦᱟ ᱢᱤᱥᱨᱟ ᱠᱚ ᱞᱟᱹᱜᱤᱫ ᱫᱚ, ᱟᱨ ᱡᱟᱦᱟᱸ ᱛᱤᱱᱟᱹᱜ ᱵᱟᱝ ᱠᱚ ᱵᱟᱲᱟᱭ ᱟᱠᱟᱫ ᱵᱚᱭᱦᱟ ᱢᱤᱥᱨᱟ ᱠᱚ ᱞᱟᱹᱜᱤᱫ ᱫᱚ, ᱱᱚᱣᱟ ᱫᱚ ᱟᱹᱰᱤ ᱟᱸᱫᱷᱟ ᱯᱟᱹᱛᱭᱟᱹᱣ ᱞᱮᱠᱟᱧ ᱢᱮᱱᱟ᱾ ᱛᱚ ᱱᱤᱭᱟᱹᱜᱤᱧ ᱢᱮᱱᱟ ᱡᱮ ᱜᱤᱫᱽᱨᱟᱹ ᱠᱚᱫᱚ ᱠᱚ ᱞᱟᱸᱫᱟᱭᱟ ᱥᱮ ᱪᱤᱠᱟᱹᱭᱟ ᱥᱮ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱛᱚ ᱞᱟᱸᱫᱟ ᱦᱚᱸᱠᱚ ᱞᱟᱸᱫᱟ ᱫᱟᱲᱮᱭᱟᱜᱼᱟ, ᱩᱱᱟᱹᱜ ᱮᱠᱥᱯᱤᱨᱤᱭᱮᱱᱥ ᱦᱚᱸ ᱵᱟᱹᱱᱩᱜᱼᱟ ᱱᱮ ᱦᱚᱲᱟᱜ ᱫᱚ, ᱴᱷᱤᱠ ᱜᱮᱭᱟ᱾ ᱛᱚ ᱟᱵᱮᱱ ᱴᱷᱮᱱ ᱠᱤᱪᱷᱩ ᱠᱩᱠᱞᱤ ᱛᱟᱦᱮᱱᱟ, ᱴᱷᱤᱠ ᱜᱮᱭᱟ᱾ ᱛᱚ ᱚᱱᱟ ᱠᱩᱠᱞᱤ ᱠᱚ ᱟᱥᱟᱜ ᱟᱹᱞᱤᱧ ᱵᱟᱵᱮᱱ ᱫᱟᱲᱮᱭᱟᱜᱼᱟ, ᱢᱟᱱᱮ ᱟᱥᱟᱜ ᱟᱹᱞᱤᱧ ᱫᱟᱲᱮᱭᱟᱜ ᱵᱮᱱ, ᱠᱤᱱᱛᱩ ᱡᱚᱛᱚᱴᱟ ᱥᱚᱢᱵᱷᱚᱵ ᱵᱟᱝᱵᱮᱱ ᱫᱟᱲᱮᱭᱟᱜᱼᱟ, ᱤᱧᱟᱹᱜ ᱚᱱᱠᱟᱧ ᱢᱚᱱᱮᱭᱮᱫᱟ᱾ ᱠᱤᱱᱛᱩ ᱫᱟᱲᱮᱭᱟᱜ ᱠᱷᱟᱱ ᱫᱚᱵᱮᱱ, ᱚᱱᱟ ᱫᱚ ᱱᱟᱯᱟᱭ ᱠᱟᱛᱷᱟ ᱠᱟᱱᱟ᱾ ᱠᱤᱱᱛᱩ ᱟᱹᱰᱤ ᱠᱚᱴᱷᱤᱱ ᱧᱚᱜ ᱫᱚ ᱵᱟᱝ ᱠᱟᱱᱟ, ᱤᱡᱤ ᱧᱚᱜ ᱜᱮᱭᱟ, ᱴᱷᱤᱠ ᱜᱮᱭᱟ᱾ ᱛᱚ ᱯᱳᱭᱞᱳ ᱨᱤᱧ ᱢᱮᱱᱟ, ᱤᱧ ᱫᱚ ᱢᱟᱱᱮ ᱵᱚᱸᱜᱟ ᱵᱩᱨᱩ ᱠᱚ ᱱᱤᱭᱮ ᱫᱚ ᱵᱮᱥᱤ ᱠᱤᱪᱷᱩ ᱫᱚ ᱞᱟᱹᱭ ᱫᱚ ᱵᱟᱝ ᱥᱟᱱᱟᱧᱟ᱾ ᱟᱨ ᱵᱚᱸᱜᱟ ᱵᱩᱨᱩ ᱫᱚ ᱥᱟᱱᱟᱢ ᱠᱚᱜᱮ ᱤᱧ ᱫᱚ ᱨᱮᱥᱯᱮᱠᱴ ᱤᱧ ᱮᱢᱟ ᱠᱚᱣᱟ, ᱥᱟᱱᱟᱢ ᱵᱚᱸᱜᱟ ᱵᱩᱨᱩ ᱜᱮ, ᱴᱷᱤᱠ ᱜᱮᱭᱟ᱾ ᱛᱚ ᱱᱤᱭᱟᱹ ᱥᱤᱪᱩᱭᱮᱥᱚᱱ ᱨᱮ ᱵᱟᱲᱟᱭ ᱦᱚᱸ ᱞᱟᱹᱠᱛᱤ ᱛᱟᱵᱚᱱ ᱥᱟᱱᱟᱢ ᱠᱤᱪᱷᱩ ᱜᱮ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱤᱥᱚᱨ ᱵᱟᱵᱟ ᱟᱵᱚᱭ ᱥᱤᱨᱡᱟᱹᱣ ᱟᱠᱟᱫ ᱵᱚᱱᱟ, ᱥᱨᱤᱥᱴᱤ ᱟᱠᱟᱫ ᱵᱚᱱᱟᱭ, ᱱᱚᱣᱟ ᱫᱚ ᱤᱧᱤᱧ ᱯᱟᱹᱛᱭᱟᱹᱜ ᱠᱟᱱᱟ᱾ ᱢᱮᱱᱠᱷᱟᱱ ᱟᱢ ᱡᱟᱦᱟᱸ ᱞᱮᱠᱟ ᱱᱚᱰᱮ ᱢᱮᱱᱮᱫ ᱠᱟᱱᱟ ᱡᱮ ᱥᱟᱱᱛᱟᱲ ᱠᱚᱨᱮᱱ ᱵᱚᱸᱜᱟ ᱵᱩᱨᱩ ᱜᱮ ᱥᱨᱤᱥᱴᱤᱠᱚᱨᱛᱟ ᱫᱚ, ᱟᱫᱚ ᱥᱟᱱᱛᱟᱲ ᱨᱮᱱ ᱵᱚᱸᱜᱟ ᱵᱩᱨᱩ ᱫᱚᱠᱚ ᱚᱠᱚᱭ ᱠᱚ ᱠᱟᱱᱟ ᱛᱟᱦᱚᱞᱮ? ᱛᱮᱦᱮᱧ ᱟᱢ ᱩᱭᱦᱟᱹᱨᱚᱜ ᱢᱮ, ᱥᱟᱱᱛᱟᱲ ᱨᱮᱱ ᱵᱚᱸᱜᱟ ᱵᱩᱨᱩ ᱠᱚ ᱚᱠᱚᱭ ᱠᱚ ᱠᱟᱱᱟ? ᱱᱚᱰᱮ ᱟᱹᱰᱤ ᱜᱟᱱ ᱥᱟᱱᱛᱟᱲ ᱵᱚ ᱞᱟᱹᱭᱚᱜᱼᱟ ᱡᱮ ᱟᱞᱮ ᱫᱚ ᱯᱨᱟᱠᱨᱤᱛᱤᱠ ᱯᱩᱡᱟᱹ ᱠᱚ ᱠᱟᱱᱟᱞᱮ᱾ ᱯᱨᱟᱠᱨᱤᱛᱤᱠ ᱯᱩᱡᱟᱹ ᱠᱚ ᱠᱟᱱᱟᱞᱮ, ᱛᱟᱦᱚᱞᱮ ᱯᱨᱟᱠᱨᱤᱛᱤᱠ ᱟᱨ ᱢᱚᱱᱩᱥᱭᱚᱠᱨᱩᱛ ᱫᱚ ᱚᱠᱟ ᱠᱟᱱᱟ? ᱯᱨᱟᱠᱨᱤᱛᱤᱠ ᱡᱩᱫᱤ ᱱᱤᱛᱚᱜ ᱵᱚᱱ ᱧᱮᱞᱟ ᱢᱮᱫ ᱛᱮ, ᱮᱱᱠᱷᱟᱱ ᱫᱚ ᱚᱠᱟ ᱠᱚ ᱦᱩᱭᱩᱜ ᱠᱟᱱᱟ? ᱢᱚᱱᱩᱥᱭᱚᱠᱨᱩᱛ ᱡᱟᱦᱟᱸ ᱫᱚ ᱱᱟᱦᱟᱜ ᱢᱟᱱᱣᱟ ᱵᱮᱱᱟᱣᱟᱜ, ᱚᱱᱟ ᱫᱚ ᱢᱚᱱᱩᱥᱭᱚᱠᱨᱩᱛ, ᱟᱨ ᱯᱨᱟᱠᱨᱤᱛᱤᱠ ᱢᱮᱱ ᱞᱮᱠᱷᱟᱱ ᱡᱟᱦᱟᱱᱟᱜ ᱢᱮᱱᱟᱜᱼᱟ ᱯᱟᱹᱦᱤᱞ ᱠᱷᱚᱱ, ᱮᱱᱠᱷᱟᱱ ᱪᱮᱫ ᱵᱚᱱ ᱧᱮᱞᱟ? ᱯᱟᱹᱦᱤᱞ ᱠᱷᱚᱱ ᱪᱮᱫ ᱢᱮᱱᱟᱜᱼᱟ? ᱫᱟᱨᱮ ᱫᱷᱤᱨᱤ, ᱱᱤᱭᱟᱹ ᱠᱚᱜᱮ ᱛᱚ ᱢᱮᱱᱟᱜᱼᱟ ᱯᱟᱹᱦᱤᱞ ᱠᱷᱚᱱ ᱢᱟ ᱯᱨᱟᱠᱨᱤᱛᱤᱠ᱾ ᱟᱨ ᱵᱟᱝᱠᱷᱟᱱ ᱦᱚᱭ, ᱡᱟᱦᱟᱱᱟᱜ ᱮ ᱦᱚᱭᱮᱜᱼᱟ, ᱱᱚᱣᱟ ᱫᱚᱠᱚ ᱢᱮᱛᱟᱜᱼᱟ ᱯᱨᱟᱠᱨᱤᱛᱤᱠ᱾ ᱛᱟᱦᱚᱞᱮ ᱛᱮᱦᱮᱧ ᱡᱩᱫᱤ ᱥᱟᱱᱛᱟᱲ ᱯᱨᱟᱠᱨᱤᱛᱤᱠ ᱯᱩᱡᱟᱹ ᱠᱚ ᱠᱟᱱᱟ ᱵᱚ, ᱟᱵᱚ ᱪᱤᱞᱤ ᱢᱮᱱᱛᱮ ᱩᱱᱤ ᱵᱚ, ᱢᱟᱱᱮ ᱵᱚ ᱯᱩᱡᱟᱹᱣᱟᱭ ᱠᱟᱱᱟ? ᱩᱱᱤ ᱢᱤᱫᱴᱟᱝ ᱵᱟᱵᱟᱧᱪᱟᱣᱤᱡ, ᱵᱟᱝᱠᱷᱟᱱ ᱩᱱᱤ ᱢᱤᱫᱴᱟᱝ ᱟᱵᱚ ᱥᱨᱤᱥᱴᱤᱠᱚᱨᱛᱟ ᱢᱮᱱᱛᱮ ᱵᱚ, ᱢᱟᱱᱮ, ᱯᱩᱡᱟᱹᱣᱟᱭ ᱠᱟᱱᱟ ᱵᱚ᱾ ᱛᱟᱦᱚᱞᱮ ᱩᱱᱤ ᱡᱩᱫᱤ ᱥᱨᱤᱥᱴᱤᱠᱚᱨᱛᱟ ᱠᱟᱱᱟᱭ, ᱡᱟᱦᱟᱸ ᱡᱮ ᱯᱨᱟᱠᱨᱤᱛᱤᱠ ᱫᱟᱨᱮ ᱫᱷᱤᱨᱤ, ᱛᱟᱦᱚᱞᱮ ᱛᱮᱦᱮᱧ ᱩᱱᱤ ᱟᱵᱚ ᱥᱨᱤᱥᱴᱤ ᱠᱮᱫ ᱵᱚᱱᱟ, ᱟᱡ ᱫᱚ ᱛᱟᱦᱚᱞᱮ ᱪᱤᱠᱟᱹᱛᱮ ᱫᱟᱨᱮ ᱫᱷᱤᱨᱤ ᱮᱱᱟ? ᱟᱵᱚ ᱥᱟᱱᱛᱟᱲ ᱫᱚᱠᱚ ᱢᱮᱱᱟ ᱡᱮ ᱯᱨᱟᱠᱨᱤᱛᱤᱠ ᱯᱩᱡᱟᱹᱨᱤ ᱠᱟᱱᱟ ᱵᱚᱱ, ᱥᱮᱸᱜᱮᱞ, ᱫᱟᱜ, ᱦᱚᱭ, ᱫᱟᱨᱮ ᱱᱟᱹᱲᱤ, ᱫᱷᱤᱨᱤ, ᱵᱩᱨᱩ, ᱚᱱᱠᱟ ᱠᱚᱵᱚᱱ ᱯᱩᱡᱟᱹᱣᱟᱜᱼᱟ, ᱦᱮᱸ ᱥᱮ ᱵᱟᱝ? ᱛᱚ ᱱᱚᱰᱮ ᱟᱵᱚ ᱵᱩᱡᱽ ᱞᱟᱹᱠᱛᱤ ᱠᱟᱱ ᱛᱟᱵᱚᱱᱟ, ᱥᱮᱸᱜᱮᱞ ᱠᱤ ᱵᱚᱸᱜᱟ ᱵᱩᱨᱩ ᱠᱟᱱᱟᱭ, ᱥᱮ ᱫᱟᱜ ᱠᱤ ᱵᱚᱸᱜᱟ ᱵᱩᱨᱩ ᱠᱟᱱᱟᱭ, ᱥᱮ ᱦᱚᱭ ᱠᱤ ᱵᱚᱸᱜᱟ ᱵᱩᱨᱩ ᱠᱟᱱᱟᱭ, ᱥᱮ ᱫᱟᱨᱮ ᱱᱟᱹᱲᱤ ᱠᱤ ᱵᱚᱸᱜᱟ ᱵᱩᱨᱩ ᱠᱟᱱᱟᱭ, ᱥᱮ ᱫᱷᱤᱨᱤ ᱠᱤ ᱵᱚᱸᱜᱟ ᱵᱩᱨᱩ ᱠᱟᱱᱟᱭ, ᱫᱷᱤᱨᱤ ᱵᱩᱨᱩ, ᱩᱱᱠᱩ ᱜᱮ ᱵᱚᱸᱜᱟ ᱵᱩᱨᱩ ᱠᱟᱱᱟᱭ? ᱵᱚᱸᱜᱟ ᱵᱩᱨᱩ ᱫᱚ ᱢᱮᱱᱟᱜ ᱠᱚᱣᱟ, ᱴᱷᱤᱠ ᱜᱮᱭᱟ, ᱵᱚᱸᱜᱟ ᱵᱩᱨᱩ ᱫᱚ ᱢᱮᱱᱟᱜ ᱠᱚᱣᱟ, ᱠᱤᱱᱛᱩ ᱯᱨᱟᱠᱨᱤᱛᱤᱠ ᱵᱚᱱ ᱯᱩᱡᱟᱹᱭᱟ ᱟᱵᱚ ᱫᱚ, ᱴᱷᱤᱠ ᱜᱮᱭᱟ᱾ ᱛᱚ ᱵᱚᱸᱜᱟ ᱵᱩᱨᱩ ᱫᱚ ᱢᱮᱱᱟᱜ ᱠᱚᱣᱟ, ᱠᱤᱱᱛᱩ ᱯᱨᱟᱠᱨᱤᱛᱤᱠ ᱵᱚᱱ ᱯᱩᱡᱟᱹᱭᱟ᱾ ᱛᱚ ᱫᱤᱠᱩ ᱪᱷᱟᱹᱛᱤᱠ ᱡᱮᱢᱚᱱ ᱵᱚᱱ ᱵᱟᱲᱟᱭᱟ ᱡᱮ ᱵᱮᱞ ᱵᱚᱨᱚᱱ ᱢᱮᱱᱟᱜ ᱛᱟᱠᱚᱣᱟ, ᱵᱮᱞ ᱨᱮᱠᱚ ᱵᱚᱸᱜᱟ ᱵᱩᱨᱩᱜᱼᱟ, ᱠᱤᱱᱛᱩ ᱵᱮᱞ ᱠᱟᱱᱟᱭ ᱠᱤ ᱵᱚᱸᱜᱟ ᱵᱩᱨᱩ ᱫᱚ? ᱵᱮᱞ ᱫᱚ ᱵᱟᱝ ᱠᱟᱱᱟ᱾ ᱛᱚ ᱚᱱᱠᱟᱜᱮ ᱟᱵᱚ ᱥᱟᱨᱡᱚᱢ ᱫᱟᱨᱮ ᱨᱮᱵᱚᱱ ᱵᱚᱸᱜᱟ ᱵᱩᱨᱩᱜᱼᱟ᱾ ᱛᱚ ᱚᱸᱰᱮ ᱜᱮᱠᱚ ᱠᱩᱥᱤᱭᱟᱜᱼᱟ ᱟᱵᱚᱨᱮᱱ ᱵᱚᱸᱜᱟ ᱵᱩᱨᱩ ᱫᱚ᱾ ᱛᱚ ᱚᱸᱰᱮ ᱜᱮ ᱵᱚᱸᱜᱟ ᱵᱩᱨᱩ ᱠᱚ ᱢᱮᱱ ᱟᱠᱟᱫ ᱵᱚᱱᱟ, ᱚᱱᱟ ᱫᱟᱨᱮ ᱨᱮᱜᱮ ᱵᱚᱱ ᱵᱚᱸᱜᱟ ᱵᱩᱨᱩᱭᱟ, ᱴᱷᱤᱠ ᱜᱮᱭᱟ᱾ ᱛᱚ ᱯᱨᱟᱠᱨᱤᱛᱤᱠ ᱡᱮᱢᱚᱱ ᱵᱚᱸᱜᱟ ᱵᱩᱨᱩᱜᱼᱟ, ᱵᱚᱸᱜᱟ ᱵᱩᱨᱩ ᱫᱚᱠᱚ ᱵᱷᱮᱜᱟᱨ ᱜᱮᱭᱟ ᱠᱚ᱾ ᱯᱨᱟᱠᱨᱤᱛᱤᱠ ᱫᱚ ᱵᱚᱸᱜᱟ ᱵᱩᱨᱩ ᱫᱚ ᱵᱟᱝ ᱠᱟᱱᱟᱭ᱾ ᱛᱚ ᱯᱨᱟᱠᱨᱤᱛᱤᱠ ᱨᱮᱵᱚᱱ ᱵᱚᱸᱜᱟ ᱵᱩᱨᱩᱜᱼᱟ, ᱢᱟᱱᱮ ᱯᱨᱟᱠᱨᱤᱛᱤᱠ ᱜᱮᱠᱚ ᱢᱮᱱ ᱟᱹᱜᱩᱭᱮᱫ ᱛᱟᱵᱚᱱᱟ ᱡᱮ ᱯᱨᱟᱠᱨᱤᱛᱤᱠ ᱜᱮ ᱵᱚᱸᱜᱟ ᱵᱩᱨᱩ ᱠᱟᱱᱟᱭ, ᱴᱷᱤᱠ ᱜᱮᱭᱟ᱾ ᱛᱚ ᱞᱟᱹᱭ ᱜᱟᱱᱚᱜᱼᱟ ᱯᱨᱟᱠᱨᱤᱛᱤᱠ ᱜᱮ ᱵᱚᱸᱜᱟ ᱵᱩᱨᱩ ᱠᱟᱱᱟᱭ᱾ ᱛᱚ ᱫᱤᱥᱚᱢ ᱦᱚᱲ ᱡᱚᱠᱷᱚᱱ ᱠᱚ ᱢᱮᱱᱫᱟ ᱤᱧ ᱢᱮᱱᱛᱮ, ᱛᱚ ᱚᱱᱟ ᱫᱚ ᱵᱟᱝ ᱤᱭᱟᱹᱜᱼᱟ᱾ ᱛᱚ ᱯᱨᱟᱠᱨᱤᱛᱤᱠ ᱨᱮᱵᱚᱱ ᱯᱩᱡᱟᱹᱭᱟ, ᱢᱟᱱᱮ ᱟᱵᱚ ᱫᱚ ᱯᱨᱟᱠᱨᱤᱛᱤᱠ ᱯᱩᱡᱟᱹᱨᱤ ᱠᱟᱱ ᱜᱮᱭᱟ ᱵᱚᱱ, ᱢᱮᱱ ᱜᱟᱱᱚᱜᱼᱟ, ᱴᱷᱤᱠ ᱜᱮᱭᱟ᱾ ᱛᱚ ᱤᱧᱟᱹᱜ ᱠᱟᱛᱷᱟ ᱨᱮᱵᱮᱱ ᱵᱩᱡᱽ ᱫᱟᱲᱮᱭᱟᱫᱟ ᱦᱚᱭᱛᱳ᱾ ᱡᱮ ᱥᱟᱱᱛᱟᱲ ᱠᱚ ᱡᱟᱦᱟᱸ ᱞᱮᱠᱟ ᱠᱚ ᱞᱟᱹᱭᱚᱜᱼᱟ, ᱟᱞᱮ ᱫᱚ ᱢᱟᱨᱟᱝ ᱵᱩᱨᱩ, ᱟᱞᱮ ᱫᱚ ᱱᱩᱭ ᱦᱟᱹᱱᱤ ᱥᱨᱤᱥᱴᱤ ᱟᱠᱟᱫ ᱢᱮᱱᱛᱮ, ᱚᱱᱠᱟ ᱫᱚ ᱵᱟᱠᱚ ᱞᱟᱹᱭᱟ᱾ ᱵᱟᱨᱭᱟ ᱯᱮᱭᱟ ᱚᱯᱥᱚᱱ ᱫᱚ ᱵᱟᱠᱚ ᱮᱢᱟ, ᱢᱮᱱᱠᱷᱟᱱ ᱢᱤᱫᱴᱟᱝ ᱜᱮᱠᱚ ᱞᱟᱹᱭᱟ, ᱤᱥᱚᱨ ᱵᱟᱵᱟ, ᱩᱱᱤ ᱜᱮ ᱥᱨᱤᱥᱴᱤᱠᱚᱨᱛᱟ ᱫᱚ᱾ ᱛᱟᱦᱚᱞᱮ ᱪᱮᱫ ᱥᱨᱤᱥᱴᱤᱠᱚᱨᱛᱟ ᱚᱯᱥᱚᱱ ᱛᱟᱦᱮᱱᱟ ᱡᱮ ᱤᱧ ᱫᱚ ᱚᱠᱚᱭ ᱠᱟᱹᱱᱟᱹᱧ ᱢᱮᱱᱛᱮ? ᱥᱨᱤᱥᱴᱤᱠᱚᱨᱛᱟ ᱫᱚ ᱢᱤᱫᱴᱟᱝ ᱜᱮᱭᱟᱭ, ᱟᱢ ᱵᱟᱰᱟᱭ ᱢᱮ᱾ ᱡᱮ ᱱᱟᱦᱟᱜ ᱡᱟᱦᱟᱸ ᱡᱤᱥᱩ ᱢᱟᱹᱥᱤ ᱟᱨ ᱤᱥᱚᱨ ᱢᱮᱱᱮᱫ ᱠᱟᱱᱟ, ᱱᱚᱣᱟ ᱠᱚᱫᱚ ᱦᱚᱲ ᱠᱚᱣᱟᱜ ᱧᱩᱛᱩᱢ ᱫᱚ ᱵᱟᱝ ᱠᱟᱱᱟ, ᱚᱱᱟᱛᱮ ᱱᱩᱠᱩ ᱫᱚ ᱦᱚᱲ ᱠᱚᱨᱮᱱ ᱵᱚᱸᱜᱟ ᱵᱩᱨᱩ ᱫᱚᱠᱚ ᱵᱟᱝ ᱠᱟᱱᱟ ᱢᱮᱱᱛᱮ ᱟᱡ ᱮ ᱢᱮᱱᱮᱫ ᱠᱟᱱᱟ᱾ ᱱᱚᱣᱟ ᱫᱚ ᱴᱷᱤᱠ ᱠᱟᱛᱷᱟ ᱜᱮ ᱢᱮᱱᱮᱫ ᱠᱟᱱᱟ ᱡᱮ ᱦᱚᱲ ᱠᱚᱣᱟᱜ ᱧᱩᱛᱩᱢ ᱫᱚ ᱡᱤᱥᱩ ᱢᱟᱹᱥᱤ ᱟᱨ ᱤᱥᱚᱨ ᱫᱚ ᱵᱟᱝ ᱠᱟᱱᱟ᱾ ᱡᱮ ᱚᱠᱚᱭ ᱦᱚᱲ ᱦᱚᱸ ᱡᱤᱥᱩ ᱢᱟᱹᱥᱤ ᱵᱟᱝᱠᱚ ᱧᱩᱛᱩᱢ ᱫᱟᱲᱮᱭᱟᱜᱼᱟ, ᱡᱤᱥᱩ ᱢᱟᱹᱥᱤᱭᱟᱜ ᱞᱮᱠᱟ ᱫᱚ ᱚᱠᱚᱭ ᱵᱟᱠᱚ ᱠᱟᱹᱢᱤ ᱫᱟᱲᱮᱭᱟᱜᱼᱟ, ᱚᱱᱟᱛᱮ ᱩᱱᱤᱭᱟᱜ ᱧᱩᱛᱩᱢ ᱦᱚᱸ ᱧᱩᱛᱩᱢ ᱵᱟᱠᱚ ᱦᱟᱛᱟᱣᱟ ᱢᱮᱱᱛᱮ᱾ ᱟᱢ ᱚᱱᱟᱜᱮ ᱵᱟᱢ ᱵᱩᱡᱷᱟᱹᱣ ᱫᱟᱲᱮᱭᱟᱜ ᱠᱟᱱᱟ, ᱥᱨᱤᱥᱴᱤᱠᱚᱨᱛᱟ ᱫᱚ ᱪᱮᱫ ᱟᱵᱚ ᱥᱟᱞᱟᱜ ᱥᱚᱢᱟᱱᱚᱜᱼᱟ? ᱛᱚ ᱥᱨᱤᱥᱴᱤᱠᱚᱨᱛᱟ ᱫᱚ ᱟᱵᱚ ᱥᱟᱞᱟᱜ ᱫᱚ ᱵᱟᱭ ᱥᱚᱢᱟᱱᱚᱜᱼᱟ, ᱠᱤᱱᱛᱩ ᱧᱩᱛᱩᱢ ᱫᱚ ᱟᱵᱚ ᱞᱮᱠᱟ ᱦᱩᱭ ᱞᱟᱹᱠᱛᱤ ᱠᱟᱱ ᱛᱟᱭᱟ᱾ ᱡᱮᱦᱮᱛᱩ ᱟᱵᱚ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱧᱩᱛᱩᱢ ᱟᱵᱚᱣᱟᱜ ᱫᱚ᱾ ᱟᱵᱚ ᱫᱚᱠᱚ ᱢᱮᱱᱟ ᱡᱮ ᱵᱚᱸᱜᱟ ᱟᱲᱟᱝ ᱠᱟᱱ ᱛᱟᱵᱚᱱᱟ ᱟᱵᱚᱣᱟᱜ ᱟᱲᱟᱝ ᱫᱚ᱾ ᱟᱵᱚᱣᱟᱜ ᱡᱟᱦᱟᱸ ᱨᱚᱲ ᱟᱲᱟᱝ ᱠᱟᱱ ᱛᱟᱵᱚᱱᱟ, ᱚᱱᱟ ᱫᱚ ᱵᱚᱸᱜᱟ ᱟᱲᱟᱝ ᱠᱟᱱᱟ᱾ ᱫᱤᱠᱩ ᱪᱷᱟᱹᱛᱤᱠ ᱡᱩᱫᱤ ᱵᱚᱱ ᱯᱷᱳᱞᱳ ᱠᱚᱣᱟ, ᱡᱩᱫᱤ ᱵᱚᱱ ᱧᱮᱞ ᱠᱚᱣᱟ, ᱩᱱᱠᱩ ᱡᱟᱦᱟᱸ ᱟᱲᱟᱝ ᱠᱟᱱ ᱛᱟᱠᱚᱣᱟ ᱩᱱᱠᱩᱣᱟᱜ, ᱩᱱᱠᱩ ᱫᱚ ᱵᱚᱸᱜᱟ ᱟᱲᱟᱝ ᱫᱚ ᱵᱟᱝ ᱠᱟᱱ ᱛᱟᱠᱚᱣᱟ᱾ ᱪᱮᱫᱟᱜ? ᱠᱟᱨᱚᱱ ᱫᱚ ᱦᱩᱭᱩᱜ ᱠᱟᱱᱟ, ᱩᱱᱠᱩ ᱫᱚ ᱢᱚᱱᱛᱨᱚ ᱡᱚᱠᱷᱚᱱ ᱠᱚ ᱯᱟᱲᱦᱟᱜᱼᱟ, ᱥᱚᱝᱥᱠᱨᱤᱛ ᱛᱮᱠᱚ ᱯᱟᱲᱦᱟᱜᱼᱟ, ᱥᱚᱝᱥᱠᱨᱤᱛ ᱛᱮᱠᱚ ᱯᱟᱲᱦᱟᱜᱼᱟ᱾ ᱛᱟᱦᱚᱞᱮ ᱩᱱᱠᱩᱣᱟᱜ ᱵᱚᱸᱜᱟ ᱟᱲᱟᱝ ᱠᱟᱱ ᱛᱟᱠᱚ ᱜᱮ᱾ ᱟᱨ ᱟᱵᱚ ᱫᱚ ᱟᱵᱚᱣᱟᱜ ᱨᱚᱲ ᱛᱮᱜᱮ ᱵᱚᱱ ᱵᱩᱡᱽ ᱦᱚᱪᱚ ᱫᱟᱲᱮᱭᱟᱠᱚᱣᱟ ᱟᱵᱚᱨᱮᱱ ᱵᱚᱸᱜᱟ ᱵᱩᱨᱩ᱾ ᱛᱚ ᱚᱱᱟ ᱦᱩᱭᱩᱜ ᱠᱟᱱᱟ ᱠᱟᱛᱷᱟ᱾ ᱠᱟᱫᱟ, ᱤᱥᱚᱨ ᱵᱟᱵᱟ ᱡᱟᱦᱟᱸ ᱛᱤᱱᱟᱹᱜ ᱪᱤᱠᱟᱹᱭᱟ, ᱟᱢ ᱩᱱᱟᱹᱜ ᱵᱟᱢ ᱪᱤᱠᱟᱹ ᱫᱟᱲᱮᱭᱟᱜᱼᱟ, ᱚᱱᱟᱛᱮ ᱩᱱᱤ ᱥᱟᱞᱟᱜ ᱡᱚᱲ ᱫᱚ ᱵᱟᱢ ᱡᱚᱲ ᱫᱟᱲᱮᱭᱟᱜᱼᱟ᱾ ᱠᱟᱛᱷᱟ ᱫᱚ ᱚᱱᱮ ᱚᱱᱟ ᱠᱟᱱᱟ᱾ ᱛᱚ ᱵᱮᱥ ᱴᱷᱤᱠ ᱵᱩᱡᱷᱟᱹᱣ ᱢᱮ ᱟᱨ ᱞᱟᱹᱭ ᱢᱮ᱾ ᱱᱚᱰᱮ ᱢᱮᱱᱮᱫ ᱠᱟᱱᱟᱭ ᱤᱯᱤᱞ ᱠᱚ ᱟᱨ ᱨᱟᱦᱞᱟ ᱠᱚ ᱟᱨ ᱚᱠᱚᱭ ᱱᱟᱦᱟᱜ ᱥᱤᱨᱡᱟᱹᱣ ᱠᱟᱫᱟ, ᱩᱱᱤ ᱫᱚ ᱦᱩᱭᱩᱜ ᱠᱟᱱᱟᱭ, ᱚᱠᱚᱭ ᱱᱟᱦᱟᱜ ᱵᱮᱱᱟᱣ ᱠᱟᱫᱟ, ᱩᱱᱤ ᱫᱚ ᱦᱩᱭᱩᱜ ᱠᱟᱱᱟᱭ ᱥᱤᱨᱡᱚᱱᱤᱭᱟᱹ, ᱡᱟᱦᱟᱸᱭ ᱫᱚ ᱥᱤᱧᱮᱜᱼᱟᱭ ᱟᱨ ᱧᱤᱫᱟᱹᱭᱮᱜᱼᱟᱭ᱾ ᱱᱚᱰᱮ ᱟᱹᱰᱤ ᱢᱚᱡᱟᱠ ᱨᱮᱭᱟᱜ ᱠᱟᱛᱷᱟ ᱦᱚᱸ ᱵᱤᱥᱣᱟᱥᱤ ᱵᱚᱭᱦᱟ ᱢᱤᱥᱨᱟ ᱠᱚ ᱞᱟᱹᱜᱤᱫ ᱫᱚ, ᱟᱨ ᱡᱟᱦᱟᱸ ᱛᱤᱱᱟᱹᱜ ᱵᱟᱝ ᱠᱚ ᱵᱟᱲᱟᱭ ᱟᱠᱟᱫ ᱵᱚᱭᱦᱟ ᱢᱤᱥᱨᱟ ᱠᱚ ᱞᱟᱹᱜᱤᱫ ᱫᱚ, ᱱᱚᱣᱟ ᱫᱚ ᱟᱹᱰᱤ ᱟᱸᱫᱷᱟ ᱯᱟᱹᱛᱭᱟᱹᱣ ᱞᱮᱠᱟᱧ ᱢᱮᱱᱟ᱾ ᱛᱚ ᱢᱟᱡᱟᱠ ᱵᱮᱱ ᱵᱩᱡᱽ ᱠᱮᱫ, ᱡᱟᱦᱟᱸ ᱜᱮᱵᱮᱱ ᱵᱩᱡᱽ ᱠᱮᱫ, ᱢᱟᱡᱟᱠ ᱵᱮᱱ ᱩᱲᱟᱹᱣ ᱠᱮᱫ, ᱡᱟᱦᱟᱸ ᱵᱮᱱ ᱪᱤᱠᱟᱹ ᱠᱮᱫ, ᱠᱤᱱᱛᱩ ᱱᱚᱣᱟ ᱠᱚᱨᱮᱱᱟᱜ ᱮᱱᱥᱟᱨ ᱟᱵᱮᱱ ᱮᱢ ᱨᱮᱱᱟᱜ ᱠᱩᱨᱩᱢᱩᱴᱩᱭ ᱵᱮᱱ, ᱴᱷᱤᱠ ᱜᱮᱭᱟ? ᱛᱚ ᱟᱹᱞᱤᱧ ᱞᱟᱦᱟ ᱯᱳᱭᱞᱳ ᱨᱮᱜᱮ ᱞᱤᱧ ᱢᱮᱱ ᱠᱟᱫᱟ ᱡᱮ ᱥᱟᱱᱟᱢ ᱦᱚᱲ ᱜᱮ ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱩᱱᱠᱩ ᱠᱚ ᱢᱚᱱᱮ ᱫᱟ, ᱩᱱᱠᱩ ᱠᱚ ᱞᱟᱹᱭ ᱫᱟ ᱡᱮ ᱟᱞᱮᱨᱮᱱ ᱤᱥᱥᱚᱨ ᱜᱮ, ᱵᱷᱚᱜᱚᱵᱟᱱ ᱜᱮ, ᱜᱚᱰ ᱜᱮ ᱢᱟᱨᱟᱝ ᱜᱮᱭᱟ, ᱞᱟᱹᱴᱩ ᱜᱮᱭᱟᱭ᱾ ᱛᱚ ᱚᱱᱟ ᱦᱚᱸ ᱯᱨᱚᱢᱟᱱ ᱠᱟᱛᱮ ᱠᱚ ᱩᱫᱩᱜ ᱫᱟ ᱦᱟᱱᱛᱮ ᱱᱟᱛᱮ ᱠᱟᱛᱮ, ᱦᱮᱸ ᱥᱮ ᱵᱟᱝ? ᱛᱚ ᱚᱱᱟ ᱫᱚ ᱟᱠᱚᱣᱟᱜ ᱛᱟᱹᱨᱤᱠᱟ ᱛᱮᱠᱚ ᱩᱫᱩᱜ ᱫᱟ, ᱦᱮᱸ ᱥᱮ ᱵᱟᱝ? ᱛᱚ ᱟᱥᱚᱞ ᱥᱚᱴᱷᱤᱠ ᱚᱠᱟ ᱠᱟᱱᱟ, ᱚᱱᱟ ᱦᱚᱸ ᱯᱟᱹᱛᱭᱟᱹᱣ ᱞᱮᱠᱟᱱᱟᱜ, ᱚᱱᱠᱟ ᱞᱮᱠᱟᱱᱟᱜ ᱫᱚ ᱵᱩᱡᱽ ᱦᱩᱭᱩᱜ ᱛᱟᱵᱚᱱᱟ ᱟᱵᱚ ᱛᱮᱜᱮ᱾ ᱥᱟᱱᱟᱢ ᱠᱤᱪᱷᱩ ᱨᱮᱱᱟᱜ ᱚᱱᱟ ᱠᱚ ᱡᱟᱦᱟᱸ ᱠᱚ ᱠᱚᱥᱪᱮᱱ ᱛᱟᱦᱮᱸᱭᱮᱱᱟ, ᱚᱱᱟ ᱠᱚᱨᱮᱱᱟᱜ ᱮᱱᱥᱟᱨ ᱡᱩᱫᱤ ᱵᱚᱱ ᱮᱢ ᱫᱟᱲᱮᱭᱟᱜᱼᱟ, ᱛᱟᱦᱚᱞᱮᱧ ᱢᱚᱱᱮᱭᱟ ᱡᱮ ᱦᱮᱸ, ᱥᱚᱴᱷᱤᱠ ᱵᱮᱱ ᱞᱟᱹᱭ ᱠᱟᱫᱟ᱾ ᱟᱨ ᱡᱩᱫᱤ ᱵᱟᱝᱵᱮᱱ ᱮᱢ ᱫᱟᱲᱮᱭᱟᱜᱼᱟ, ᱛᱟᱦᱚᱞᱮ ᱟᱫᱚ ᱯᱟᱸᱡᱟᱭ ᱵᱮᱱ᱾ ᱮᱸᱰᱮᱠᱷᱟᱱ ᱫᱚ ᱡᱩᱫᱤ ᱵᱟᱝᱵᱮᱱ ᱮᱢ ᱫᱟᱲᱮᱭᱟᱜ ᱠᱷᱟᱱ, ᱚᱱᱟ ᱠᱚ ᱮᱱᱥᱟᱨ ᱡᱩᱫᱤ ᱵᱟᱝᱵᱮᱱ ᱮᱢ ᱫᱟᱲᱮᱭᱟᱜᱼᱟ, ᱮᱸᱰᱮᱠᱷᱟᱱ ᱫᱚ ᱯᱟᱸᱡᱟᱭ ᱵᱮᱱ, ᱱᱤᱛᱚᱜ ᱦᱚᱸ ᱥᱚᱢᱚᱭ ᱢᱮᱱᱟᱜᱼᱟ, ᱴᱷᱤᱠ ᱜᱮᱭᱟ? ᱤᱧᱟᱹᱜ ᱩᱭᱦᱟᱹᱨ ᱛᱮ, ᱪᱮᱫᱟᱜ ᱡᱮ ᱥᱤᱧᱮᱜᱼᱟᱭ ᱧᱤᱫᱟᱹᱭᱮᱜᱼᱟᱭ, ᱟᱡᱟᱜ ᱣᱟᱨᱰ ᱠᱷᱚᱱ ᱜᱮ ᱟᱸᱡᱚᱢᱮᱜᱼᱟ, ᱥᱤᱧᱮᱜᱼᱟᱭ ᱧᱤᱫᱟᱹᱭᱮᱜᱼᱟᱭ ᱡᱟᱦᱟᱸᱭ, ᱩᱱᱤ ᱜᱮ ᱱᱟᱦᱟᱜ ᱥᱨᱤᱥᱴᱤᱠᱚᱨᱛᱟ ᱫᱚ᱾ ᱛᱟᱦᱚᱞᱮ ᱛᱮᱦᱮᱧ ᱟᱵᱚ ᱵᱚ ᱠᱚᱭᱚᱜ ᱮᱭᱟ, ᱧᱮᱞᱮᱭᱟ ᱵᱚ, ᱚᱠᱚᱭ ᱥᱤᱧᱮᱜᱼᱟᱭ ᱧᱤᱫᱟᱹᱭᱮᱜᱼᱟᱭ? ᱪᱟᱸᱫᱚ᱾ ᱧᱤᱫᱟᱹ ᱨᱤᱱᱤᱡ ᱧᱤᱫᱟᱹ ᱪᱟᱸᱫᱚ, ᱥᱤᱧ ᱨᱤᱱᱤᱡ ᱥᱤᱧ ᱪᱟᱸᱫᱚ᱾ ᱛᱟᱦᱚᱞᱮ ᱚᱠᱚᱭ ᱪᱟᱸᱫᱚ ᱠᱟᱱᱟᱭ ᱟᱵᱚ ᱥᱨᱤᱥᱴᱤᱠᱚᱨᱛᱟ ᱫᱚ? ᱪᱟᱸᱫᱚ ᱫᱚ, ᱧᱤᱫᱟᱹ ᱪᱟᱸᱫᱚ ᱟᱞᱟᱜᱽ ᱜᱮᱭᱟᱭ, ᱥᱤᱧ ᱪᱟᱸᱫᱚ ᱟᱞᱟᱜᱽ ᱜᱮᱭᱟᱭ᱾ ᱛᱟᱦᱚᱞᱮ ᱚᱠᱚᱭ ᱪᱟᱸᱫᱚ ᱟᱵᱚ ᱥᱨᱤᱥᱴᱤᱠᱚᱨᱛᱟᱢ ᱞᱟᱹᱭᱚᱜᱚᱜ ᱠᱟᱱᱟ, ᱞᱟᱹᱭ ᱠᱟᱱᱟ? ᱤᱧ ᱢᱮᱱᱟ ᱥᱨᱤᱥᱴᱤᱠᱚᱨᱛᱟ ᱫᱚ ᱪᱟᱸᱫᱚ ᱫᱚ ᱵᱟᱝ ᱠᱟᱱᱟᱭ, ᱩᱱᱤ ᱪᱟᱸᱫᱚ ᱫᱚ ᱥᱨᱤᱥᱴᱤ ᱦᱚᱪᱚ ᱟᱠᱟᱱᱟ, ᱩᱱᱤ ᱫᱚ ᱚᱰᱚᱨ ᱮᱢ ᱦᱚᱪᱚ ᱟᱠᱟᱱᱟ, ᱟᱢ ᱫᱚ ᱧᱤᱫᱟᱹ ᱠᱟᱱᱟᱢ, ᱧᱤᱫᱟᱹ ᱨᱤᱱᱤᱡ ᱪᱟᱸᱫᱚ ᱠᱟᱱᱟᱢ, ᱟᱢ ᱫᱚ ᱧᱤᱫᱟᱹ ᱜᱮ ᱢᱟᱨᱥᱟᱞ ᱢᱮ, ᱟᱢ ᱫᱚ ᱧᱤᱫᱟᱹ ᱜᱮ ᱚᱰᱚᱠᱚᱜᱼᱟ᱾ ᱟᱨ ᱫᱤᱱ ᱵᱮᱲᱟ ᱨᱤᱱᱤᱡ ᱪᱟᱸᱫᱚ, ᱟᱢ ᱫᱚ ᱫᱤᱱ ᱵᱮᱲᱟ ᱜᱮᱢ ᱚᱰᱚᱠᱚᱜᱼᱟ, ᱩᱱᱤ ᱫᱚ ᱚᱰᱚᱨ ᱮᱢ ᱦᱚᱪᱚ ᱟᱠᱟᱱᱟ᱾ ᱢᱮᱱᱠᱷᱟᱱ ᱩᱱᱤ ᱫᱚ ᱛᱤᱥ ᱦᱚᱸ ᱟᱡᱟᱜ ᱤᱪᱪᱷᱟ ᱞᱮᱠᱟ ᱛᱮᱫᱚ ᱟᱞᱚᱢ ᱵᱷᱟᱹᱵᱤᱭᱟ ᱡᱮ ᱟᱢ ᱫᱚ ᱱᱩᱭ ᱫᱚ ᱤᱧᱤᱡ ᱥᱨᱤᱥᱴᱤᱠᱚᱨᱛᱟ ᱠᱟᱱᱟᱭ ᱢᱮᱱᱛᱮ, ᱱᱩᱭ ᱜᱮ ᱥᱤᱨᱡᱚᱱᱤᱭᱟᱹ᱾ ᱥᱤᱨᱡᱚᱱᱤᱭᱟᱹ ᱫᱚ ᱪᱟᱸᱫᱚ ᱫᱚᱭ ᱵᱟᱝ ᱠᱟᱱᱟ᱾ ᱵᱮᱥ ᱴᱷᱤᱠ ᱵᱩᱡᱷᱟᱹᱣ ᱢᱮ, ᱡᱚᱛᱚ ᱦᱚᱲ ᱠᱩᱞᱤ ᱵᱟᱲᱟ ᱞᱮᱠᱚ ᱢᱮ, ᱥᱟᱱᱟᱢ ᱦᱚᱲ ᱠᱩᱞᱤ ᱞᱮᱠᱚ ᱢᱮ᱾ ᱤᱧ ᱢᱮᱛᱟᱢ ᱠᱟᱹᱱᱟᱹᱧ, ᱥᱤᱨᱡᱚᱱᱤᱭᱟᱹ ᱫᱚ ᱪᱟᱸᱫᱚ ᱫᱚ ᱵᱟᱝ ᱠᱟᱱᱟ, ᱪᱟᱸᱫᱚ ᱫᱚ ᱩᱱᱤ ᱫᱚ ᱵᱮᱱᱟᱣ ᱦᱚᱪᱚ ᱟᱠᱟᱱᱟ᱾ ᱟᱹᱞᱤᱧ ᱫᱚ ᱱᱚᱣᱟ ᱫᱚ ᱵᱟᱹᱞᱤᱧ ᱞᱟᱹᱭᱫᱟ ᱡᱮ ᱤᱥᱥᱚᱨ ᱫᱚ ᱥᱨᱤᱥᱴᱤᱠᱚᱨᱛᱟ ᱫᱚ ᱵᱟᱝ ᱠᱟᱱᱟ᱾ ᱟᱹᱞᱤᱧ ᱫᱚ ᱱᱚᱣᱟ ᱠᱟᱛᱷᱟ ᱫᱚ ᱵᱟᱹᱞᱤᱧ ᱞᱟᱹᱭ ᱠᱟᱫᱟ ᱡᱮ ᱤᱥᱥᱚᱨ ᱫᱚ ᱥᱨᱤᱥᱴᱤᱠᱚᱨᱛᱟ ᱫᱚ ᱵᱟᱝ ᱠᱟᱱᱟ, ᱪᱟᱸᱫᱚ ᱵᱚᱸᱜᱟ ᱦᱚᱸ ᱥᱨᱤᱥᱴᱤᱠᱚᱨᱛᱟ ᱠᱟᱱᱟᱭ, ᱚᱱᱮ ᱞᱤᱧ ᱢᱮᱱ ᱠᱟᱫᱟ ᱡᱮ ᱥᱤᱧ ᱪᱟᱸᱫᱚ ᱡᱟᱦᱟᱸᱭ ᱰᱤᱜᱽᱰᱤᱜᱮ ᱡᱩᱞᱩᱜ ᱠᱟᱱᱟ, ᱩᱱᱤ ᱜᱮ ᱦᱩᱭᱩᱜ ᱠᱟᱱᱟᱭ ᱥᱤᱨᱡᱚᱱᱤᱭᱟᱹ᱾ ᱠᱤᱱᱛᱩ ᱟᱹᱞᱤᱧ ᱱᱚᱣᱟ ᱫᱚ ᱵᱟᱹᱞᱤᱧ ᱞᱟᱹᱭ ᱠᱟᱫᱟ ᱡᱮ ᱤᱥᱥᱚᱨ ᱫᱚ ᱥᱤᱨᱡᱚᱱᱤᱭᱟᱹ ᱫᱚ ᱵᱟᱝ ᱠᱟᱱᱟᱭ ᱢᱮᱱᱛᱮ, ᱥᱮ ᱩᱱᱤ ᱫᱚ ᱥᱨᱤᱥᱴᱤᱠᱚᱨᱛᱟ ᱫᱚ ᱵᱟᱝ ᱠᱟᱱᱟᱭ᱾ ᱛᱚ ᱟᱵᱮᱱ ᱵᱮᱱ ᱞᱟᱹᱭᱫᱟ ᱡᱮ ᱯᱩᱨᱟᱹ ᱠᱞᱤᱭᱟᱨ ᱵᱷᱟᱵᱽ ᱛᱮᱵᱮᱱ ᱞᱟᱹᱭᱫᱟ ᱡᱮ ᱩᱱᱤ ᱫᱚ ᱵᱟᱭ ᱦᱩᱭ ᱫᱟᱲᱮᱭᱟᱜᱼᱟ ᱥᱨᱤᱥᱴᱤᱠᱚᱨᱛᱟ ᱫᱚ᱾ ᱛᱚ ᱩᱱᱤ ᱫᱚᱠᱚ ᱵᱮᱱᱟᱣ ᱠᱟᱫᱮᱭᱟ᱾ ᱢᱟᱱᱮ ᱟᱯᱮ ᱵᱟᱭᱵᱮᱞ ᱨᱮ ᱡᱟᱦᱟᱸ ᱯᱟᱲᱦᱟᱣ ᱠᱟᱛᱮ ᱟᱸᱡᱚᱢᱚᱜᱼᱟ, ᱞᱟᱹᱭᱟ ᱠᱚ ᱡᱮ ᱡᱟᱦᱟᱸ ᱛᱤᱱᱟᱹᱜ ᱪᱟᱸᱫᱚ, ᱤᱯᱤᱞ, ᱨᱤᱢᱤᱞ, ᱥᱩᱨᱡᱚ, ᱪᱟᱸᱫᱚ, ᱢᱟᱱᱮ ᱥᱤᱧ ᱪᱟᱸᱫᱚ, ᱧᱤᱫᱟᱹ ᱪᱟᱸᱫᱚ, ᱫᱷᱟᱹᱨᱛᱤ, ᱥᱟᱱᱟᱢ ᱠᱤᱪᱷᱩᱭ ᱵᱮᱱᱟᱣ ᱠᱟᱫᱟ ᱟᱯᱮᱨᱮᱱ ᱤᱥᱥᱚᱨ᱾ ᱱᱚᱣᱟ ᱠᱚ ᱵᱟᱭᱵᱮᱞ ᱨᱮ ᱧᱟᱢᱚᱜᱼᱟ᱾ ᱠᱤᱱᱛᱩ ᱟᱹᱞᱤᱧ ᱫᱚ ᱯᱳᱭᱞᱳ ᱨᱮᱜᱮ ᱞᱤᱧ ᱢᱮᱱ ᱠᱟᱜ ᱯᱮᱭᱟ, ᱯᱳᱭᱞᱳ ᱨᱮᱜᱮ ᱞᱤᱧ ᱢᱮᱱ ᱠᱟᱜ ᱵᱮᱱᱟ ᱡᱮ ᱟᱯᱮᱭᱟᱜ ᱡᱟᱦᱟᱸ ᱛᱤᱱᱟᱹᱜ ᱥᱤᱠᱨᱮᱴ ᱢᱮᱱᱟᱜᱼᱟ ᱵᱟᱭᱵᱮᱞ ᱨᱮ, ᱢᱟᱱᱮ ᱥᱟᱹᱨᱤᱭᱟᱜ ᱥᱟᱦᱟ ᱠᱟᱛᱮᱫ ᱦᱟᱱᱟ ᱱᱤᱭᱟᱹ ᱠᱚ ᱢᱮᱥᱟᱣ ᱠᱟᱫᱟ, ᱚᱱᱟ ᱠᱚ ᱛᱤᱱᱟᱹᱜ ᱵᱤᱱ ᱵᱟᱲᱟᱭᱟ, ᱚᱱᱟ ᱠᱚ ᱱᱤᱭᱟᱹ ᱟᱵᱮᱱ ᱞᱟᱹᱭ ᱵᱮᱱ, ᱴᱷᱤᱠ ᱜᱮᱭᱟ? ᱟᱨ ᱥᱨᱤᱥᱴᱤᱠᱚᱨᱛᱟ, ᱤᱥᱟᱹᱭ ᱤᱦᱩᱫᱤ ᱠᱚᱫᱚ ᱠᱚ ᱢᱮᱱᱟ ᱡᱮ ᱤᱥᱚᱨ ᱜᱮ ᱠᱟᱱᱟᱭ ᱥᱨᱤᱥᱴᱤᱠᱚᱨᱛᱟ, ᱟᱨ ᱤᱥᱞᱟᱢ ᱠᱚᱫᱚ ᱠᱚ ᱞᱟᱹᱭᱟ ᱡᱮ ᱟᱞᱞᱟ ᱜᱮ ᱠᱟᱱᱟᱭ ᱥᱨᱤᱥᱴᱤᱠᱚᱨᱛᱟ, ᱟᱨ ᱦᱤᱱᱫᱩ ᱠᱚ ᱞᱟᱹᱭᱟ ᱡᱮ ᱵᱷᱚᱜᱚᱵᱟᱱ ᱠᱟᱱᱟᱭ ᱥᱨᱤᱥᱴᱤᱠᱚᱨᱛᱟ᱾ ᱛᱚ ᱩᱱᱠᱩ ᱡᱟᱦᱟᱸ ᱠᱚ ᱢᱮᱱᱟ, ᱚᱱᱟ ᱠᱟᱛᱷᱟ ᱫᱚ ᱛᱤᱱᱟᱹᱜᱴᱟ ᱥᱟᱹᱨᱤᱭᱟ? ᱚᱱᱟ ᱠᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱢᱟᱱᱮ ᱩᱱᱠᱩ ᱡᱟᱦᱟᱸ ᱛᱤᱱᱟᱹᱜ ᱤᱥᱥᱚᱨ, ᱟᱞᱞᱟ, ᱜᱚᱰ, ᱵᱷᱚᱜᱚᱵᱟᱱ, ᱩᱱᱠᱩ ᱫᱚ ᱢᱤᱫᱴᱮᱱ ᱠᱟᱱ ᱜᱮᱭᱟᱭ ᱥᱮ ᱵᱷᱮᱜᱟᱨ ᱜᱮᱭᱟ ᱠᱚ? ᱤᱥᱥᱚᱨ, ᱟᱞᱞᱟ ᱟᱨ ᱵᱷᱚᱜᱚᱵᱟᱱ ᱥᱮ ᱜᱚᱰ, ᱩᱱᱤᱭᱟᱜ ᱟᱨᱚ ᱮᱴᱟᱜ ᱧᱩᱛᱩᱢ ᱪᱮᱫ ᱢᱮᱱᱟᱜ ᱛᱟᱭᱟ? ᱟᱨ ᱩᱱᱤᱭᱟᱜ ᱢᱩᱴᱷᱟᱹᱱ ᱫᱚ ᱪᱮᱫ ᱞᱮᱠᱟᱱ ᱛᱟᱭᱟ, ᱪᱮᱫ ᱞᱮᱠᱟᱱ ᱠᱚ ᱥᱚᱫᱚᱨ ᱟᱠᱟᱫ ᱛᱟᱭᱟ ᱩᱱᱤᱭᱟᱜ ᱢᱩᱴᱷᱟᱹᱱ ᱫᱚ? ᱴᱷᱤᱠ ᱜᱮᱭᱟ᱾ ᱟᱨ ᱟᱯᱮ ᱵᱟᱭᱵᱮᱞ ᱡᱟᱦᱟᱸ ᱯᱩᱛᱷᱤ ᱨᱮᱱᱟᱜ ᱛᱤᱱᱟᱹᱜ ᱥᱤᱠᱨᱮᱴ ᱢᱮᱱᱟᱜᱼᱟ, ᱚᱱᱟ ᱠᱚ ᱢᱚᱫᱽᱫᱷᱮ ᱨᱮ ᱛᱤᱱᱟᱹᱜ ᱥᱤᱠᱨᱮᱴ ᱡᱤᱱᱤᱥ ᱢᱮᱱᱟᱜᱼᱟ, ᱢᱟᱱᱮ ᱤᱥᱟᱹᱭ ᱫᱷᱚᱨᱚᱢ ᱠᱚ ᱡᱟᱦᱟᱸ ᱛᱤᱱᱟᱹᱜ ᱵᱟᱭᱵᱮᱞ ᱨᱮᱠᱚ ᱚᱞ ᱠᱟᱫᱟ, ᱚᱱᱟ ᱠᱚ ᱢᱚᱫᱽᱫᱷᱮ ᱨᱮ ᱡᱟᱦᱟᱸ ᱠᱚ ᱥᱤᱠᱨᱮᱴ ᱡᱤᱱᱤᱥ ᱛᱤᱱᱟᱹᱜ ᱢᱮᱱᱟᱜᱼᱟ, ᱡᱟᱦᱟᱸ ᱢᱟᱱᱮ ᱥᱟᱹᱨᱤᱭᱟᱜ ᱠᱟᱛᱷᱟ ᱫᱚᱠᱚ ᱩᱠᱩ ᱠᱟᱫᱟ ᱟᱨ ᱮᱲᱮᱭᱟᱜ ᱠᱚ ᱚᱸᱰᱮ ᱠᱚ ᱡᱚᱭᱮᱱ ᱠᱟᱫᱟ, ᱚᱱᱠᱟ ᱞᱮᱠᱟᱱᱟᱜ ᱠᱟᱛᱷᱟᱧ ᱞᱟᱹᱭᱫᱟ᱾ ᱥᱤᱠᱨᱮᱴ ᱠᱟᱛᱷᱟ ᱚᱠᱟ ᱠᱚᱵᱮᱱ ᱵᱟᱲᱟᱭ ᱛᱟᱵᱚᱱᱟ, ᱚᱱᱟ ᱵᱮᱱ ᱞᱟᱹᱭᱟ᱾ ᱟᱨ ᱟᱵᱮᱱ ᱫᱚ ᱯᱟᱹᱦᱤᱞ ᱫᱚ ᱢᱟᱨᱮ ᱫᱷᱚᱨᱚᱢ ᱨᱮᱵᱮᱱ ᱛᱟᱦᱮᱸ ᱠᱟᱱᱟ, ᱢᱟᱱᱮ ᱥᱟᱱᱛᱟᱲᱟᱜ ᱫᱷᱚᱨᱚᱢ ᱨᱮᱜᱮ ᱵᱮᱱ ᱛᱟᱦᱮᱸ ᱠᱟᱱᱟ᱾ ᱛᱚ ᱪᱮᱫ ᱯᱚᱨᱤᱥᱛᱷᱤᱛᱤ ᱠᱷᱟᱹᱛᱤᱨ ᱥᱮ ᱪᱮᱫ ᱚᱱᱠᱟᱱ ᱥᱤᱪᱩᱭᱮᱥᱚᱱ ᱯᱟᱲᱟᱣᱱᱟ, ᱚᱱᱟ ᱠᱷᱟᱹᱛᱤᱨ ᱟᱵᱮᱱ ᱤᱥᱟᱹᱭ ᱫᱷᱚᱨᱚᱢ ᱵᱮᱱ ᱟᱯᱱᱟᱨ ᱠᱮᱫᱟ? ᱪᱮᱫ ᱠᱷᱟᱹᱛᱤᱨ? ᱟᱵᱮᱱ ᱡᱩᱫᱤ ᱵᱟᱝᱵᱮᱱ ᱟᱯᱱᱟᱨ ᱠᱟᱜ ᱨᱮᱦᱚᱸ, ᱟᱵᱮᱱ ᱨᱮᱱ ᱵᱟᱵᱟ ᱛᱟᱠᱚ, ᱫᱟᱫᱩ ᱛᱟᱠᱚ, ᱩᱱᱠᱩ ᱠᱚ ᱟᱯᱱᱟᱨ ᱞᱮᱫᱟ ᱦᱚᱭᱛᱳ᱾ ᱛᱚ ᱩᱱᱠᱩ ᱪᱮᱫᱟᱜ ᱠᱚ ᱟᱯᱱᱟᱨ ᱞᱮᱫ ᱛᱟᱦᱮᱸᱫ ᱤᱥᱟᱹᱭ ᱫᱷᱚᱨᱚᱢ ᱫᱚ? ᱴᱷᱤᱠ ᱜᱮᱭᱟ᱾ ᱫᱷᱟᱹᱨᱛᱤ ᱡᱟᱦᱟᱸᱭ ᱥᱤᱨᱡᱚᱱ ᱟᱠᱟᱫᱟᱭ, ᱩᱱᱤᱜᱮ ᱢᱟᱹᱱᱢᱤ ᱥᱤᱨᱡᱚᱱ ᱟᱠᱟᱫ ᱠᱚᱣᱟ? ᱚᱱᱟ ᱠᱩᱠᱞᱤ ᱛᱟᱦᱮᱱ ᱠᱟᱱᱟ᱾ ᱟᱨ ᱫᱷᱟᱹᱨᱛᱤ ᱡᱟᱦᱟᱸᱭ ᱥᱤᱨᱡᱚᱱ ᱟᱠᱟᱫᱟᱭ, ᱩᱱᱤᱜᱮ ᱟᱵᱚ ᱥᱟᱱᱛᱟᱲᱮ ᱵᱮᱱᱟᱣ ᱟᱠᱟᱫ ᱵᱚᱱᱟ? ᱚᱱᱟ ᱥᱟᱶᱛᱮ ᱫᱤᱠᱩ ᱪᱷᱟᱹᱛᱤᱠ ᱡᱟᱦᱟᱸ ᱢᱮᱱᱟᱜ ᱠᱚ, ᱤᱥᱞᱟᱢ, ᱤᱥᱟᱹᱭ, ᱤᱦᱩᱫᱤ, ᱡᱮᱱ, ᱵᱩᱫᱽᱫᱷᱚ, ᱥᱤᱠᱷ, ᱚᱱᱮ ᱚᱱᱠᱟ ᱞᱮᱠᱟᱱ ᱠᱚ᱾ ᱟᱨ ᱡᱩᱫᱤ ᱟᱵᱚ ᱥᱟᱱᱛᱟᱲ ᱟᱞᱟᱜᱽ ᱵᱚᱸᱜᱟ ᱵᱩᱨᱩᱭ ᱵᱮᱱᱟᱣ ᱟᱠᱟᱫ ᱵᱚᱱᱟ, ᱩᱱᱤ ᱫᱚ ᱚᱠᱚᱭ ᱛᱟᱦᱮᱸ ᱠᱟᱱᱟᱭ? ᱟᱨ ᱤᱥᱟᱹᱭ, ᱦᱤᱱᱫᱩ, ᱢᱩᱥᱞᱤᱢ, ᱡᱮᱱ, ᱵᱩᱫᱽᱫᱷ, ᱩᱱᱠᱩ ᱡᱩᱫᱤ ᱮᱴᱟᱜ ᱵᱚᱸᱜᱟ ᱵᱩᱨᱩᱭ ᱵᱮᱱᱟᱣ ᱟᱠᱟᱫ ᱠᱚᱣᱟ, ᱩᱱᱤ ᱫᱚ ᱚᱠᱚᱭ ᱛᱟᱦᱮᱸ ᱠᱟᱱᱟ? ᱟᱵᱚ ᱥᱟᱱᱛᱟᱲ ᱟᱨ ᱫᱤᱠᱩ ᱪᱷᱟᱹᱛᱤᱠ ᱫᱚ ᱢᱤᱫᱴᱮᱱ ᱵᱚᱝᱥᱚ ᱨᱮᱱ ᱠᱟᱱᱟ ᱵᱚᱱ᱾ ᱟᱵᱚᱣᱟᱜ ᱵᱚᱝᱥᱚ ᱥᱮ ᱟᱵᱚ ᱜᱟᱲᱟ, ᱢᱟᱱᱮ ᱟᱵᱚ ᱥᱨᱤᱥᱴᱤ, ᱢᱟᱱᱮ ᱟᱵᱚ ᱥᱟᱱᱛᱟᱲ ᱡᱩᱫᱤ ᱟᱞᱟᱫᱟ ᱵᱚᱱ ᱥᱨᱤᱥᱴᱤ ᱠᱟᱱᱟ, ᱟᱵᱚᱣᱟᱜ ᱯᱟᱹᱨᱤᱥ ᱠᱚᱫᱚ ᱚᱠᱟ ᱠᱚ ᱠᱟᱱᱟ? ᱟᱨ ᱟᱵᱚᱨᱮᱱ ᱥᱟᱱᱛᱟᱲ ᱜᱟᱲᱟ ᱠᱚᱫᱚ ᱚᱠᱚᱭ ᱠᱚ ᱠᱟᱱᱟ ᱵᱚᱱ? ᱥᱟᱱᱛᱟᱲ ᱜᱟᱲᱟ ᱨᱮᱱ, ᱥᱟᱱᱛᱟᱲ ᱢᱚᱫᱽᱫᱷᱮ ᱨᱮᱫᱚ ᱚᱠᱚᱭ ᱠᱚᱵᱚᱱ ᱯᱟᱲᱟᱜ ᱠᱟᱱᱟ? ᱟᱵᱚ ᱫᱚᱠᱚ ᱞᱟᱹᱭᱟ ᱡᱮ ᱠᱷᱮᱨᱣᱟᱞ ᱵᱚᱝᱥᱚ, ᱫᱤᱠᱩ ᱥᱠᱩᱞ ᱠᱚᱨᱮ ᱯᱟᱲᱦᱟᱣ ᱦᱩᱭ ᱠᱟᱱᱟ, ᱚᱱᱟ ᱠᱚᱨᱮ ᱦᱚᱸᱠᱚ ᱢᱮᱱ ᱠᱟᱫᱟ ᱡᱮ ᱠᱷᱮᱨᱣᱟᱞ ᱠᱟᱱᱟ ᱯᱮ ᱟᱯᱮ ᱫᱚ, ᱠᱷᱮᱨᱣᱟᱞ ᱵᱚᱝᱥᱚ ᱢᱟᱱᱮ ᱯᱟᱹᱠᱷᱤᱨ ᱵᱚᱝᱥᱚ ᱠᱟᱱᱟ ᱯᱮ᱾ ᱛᱚ ᱯᱟᱹᱠᱷᱤᱨ ᱵᱚᱝᱥᱚ ᱠᱟᱱᱟ ᱵᱚᱱ᱾ ᱛᱚ ᱯᱟᱹᱠᱷᱤᱨ ᱵᱚᱝᱥᱚ ᱠᱟᱱᱟ ᱵᱚᱱ, ᱚᱱᱟ ᱫᱚ ᱴᱷᱤᱠ ᱜᱮᱭᱟ, ᱠᱤᱱᱛᱩ ᱟᱵᱚᱨᱮᱱ ᱵᱚᱝᱥᱚ ᱛᱤᱱᱟᱹᱜ ᱢᱮᱱᱟᱜ ᱠᱚᱣᱟ, ᱥᱮ ᱵᱚᱝᱥᱚ ᱠᱚ, ᱟᱵᱚ ᱵᱚᱝᱥᱚ ᱨᱮᱱ ᱛᱤᱱᱟᱹᱜ ᱦᱚᱲ, ᱢᱟᱱᱮ ᱛᱤᱱᱟᱹᱜ ᱯᱟᱹᱨᱤᱥ ᱨᱮᱱ ᱦᱚᱲ ᱢᱮᱱᱟᱜ ᱠᱚ ᱛᱟᱵᱚᱱᱟ, ᱛᱚ ᱚᱱᱟ ᱠᱩᱠᱞᱤ ᱠᱟᱱᱟ, ᱴᱷᱤᱠ ᱜᱮᱭᱟ᱾ ᱤᱥᱟᱹᱭ ᱫᱷᱚᱨᱚᱢ ᱨᱮᱱ ᱦᱚᱲ ᱠᱚᱫᱚ ᱠᱚ ᱞᱟᱹᱭᱟ ᱡᱮ ᱟᱫᱚᱢ ᱟᱨ ᱦᱟᱣᱟ, ᱡᱟᱦᱟᱸ ᱯᱤᱞᱪᱩ ᱵᱟᱵᱟ ᱯᱤᱞᱪᱩ ᱟᱭᱳ ᱠᱚ ᱢᱮᱛᱟ ᱠᱤᱱᱟ, ᱦᱮᱸ ᱥᱮ ᱵᱟᱝ? ᱛᱚ ᱩᱱᱠᱤᱱ ᱟᱫᱚᱢ ᱟᱨ ᱦᱟᱣᱟ, ᱩᱱᱠᱤᱱ ᱜᱮ ᱯᱤᱞᱪᱩ ᱵᱟᱵᱟ ᱯᱤᱞᱪᱩ ᱟᱭᱳ ᱠᱟᱱᱟ ᱠᱤᱱ? ᱟᱫᱚᱢᱟᱜ ᱯᱷᱩᱞ ᱧᱩᱛᱩᱢ ᱫᱚ ᱚᱠᱟ ᱠᱟᱱᱟ? ᱛᱚ ᱛᱮᱦᱮᱧ ᱫᱚ ᱱᱤᱱᱟᱹᱜ ᱫᱷᱟᱹᱵᱤᱡ ᱜᱮ ᱱᱚᱣᱟ ᱠᱚ ᱠᱚᱥᱪᱮᱱ ᱛᱟᱦᱮᱸᱭᱮᱱᱟ, ᱴᱷᱤᱠ ᱜᱮᱭᱟ᱾ ᱛᱚ ᱱᱮᱠᱥᱴ ᱟᱨᱚ ᱚᱱᱠᱟ ᱞᱮᱠᱟᱱᱟᱜ ᱠᱚᱥᱪᱮᱱ ᱢᱟ ᱞᱟᱜᱟᱛᱟᱨ ᱛᱟᱦᱮᱱ ᱜᱮᱭᱟ, ᱠᱚᱥᱪᱮᱱ ᱫᱚ ᱢᱩᱪᱟᱹᱫ ᱵᱟᱹᱱᱩᱜᱼᱟ, ᱴᱷᱤᱠ ᱜᱮᱭᱟ᱾ ᱛᱚ ᱱᱚᱣᱟ ᱠᱚᱜᱮ ᱮᱱᱥᱟᱨ ᱪᱮᱫᱠᱟ ᱵᱮᱱ ᱮᱢᱮᱫ ᱛᱟᱵᱚᱱᱟ, ᱚᱱᱟ ᱠᱚᱜᱮ ᱧᱮᱞ ᱨᱮᱱᱟᱜ ᱢᱮᱱᱟᱜᱼᱟ᱾ ᱛᱚ ᱛᱤᱱᱟᱹᱜ ᱴᱟ ᱵᱮᱱ ᱮᱢ ᱫᱟᱲᱮᱭᱟᱜ ᱠᱟᱱᱟ, ᱛᱚ ᱚᱱᱟᱜᱮ ᱧᱮᱞ ᱨᱮᱱᱟᱜ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱱᱟ᱾ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱦᱚᱲ ᱴᱷᱮᱱ ᱥᱟᱨᱦᱟᱣ ᱡᱚᱦᱟᱨ᱾